ᱦᱮᱞᱳ ᱥᱩᱭᱤᱴᱦᱟᱨᱴ, ᱤᱧ ᱥᱟᱶᱛᱮᱢ ᱵᱟᱯᱞᱟᱜᱼᱟ? ᱦᱟᱭ ᱥᱟᱱᱟᱢ ᱠᱚ ᱡᱚᱦᱟᱨ, ᱪᱮᱫ ᱞᱮᱠᱟ ᱢᱮᱱᱟᱜ ᱯᱮᱭᱟ? ᱤᱧ ᱟᱥᱟᱭᱮᱫᱼᱟ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱛᱮᱦᱮᱧ ᱟᱯᱮ ᱠᱚ ᱥᱟᱢᱟᱝ ᱛᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱦᱮᱡ ᱥᱮᱴᱮᱨ ᱟᱠᱟᱱᱟ᱾ ᱛᱮᱦᱮᱧᱟᱜ ᱵᱷᱤᱰᱤᱭᱳ ᱫᱚᱵᱚᱱ ᱧᱮᱞᱟ ᱥᱟᱱᱛᱟᱞᱤ ᱦᱤᱨᱳᱭᱤᱱ ᱵᱷᱟᱨᱥᱮᱥ ᱞᱟᱭᱠᱤ ᱥᱴᱟᱨ ᱟᱥᱳᱠ ᱴᱩᱰᱩ ᱮᱱᱰ ᱟᱱᱤᱞ ᱵᱮᱥᱨᱟᱣᱟᱜ ᱥᱚᱨᱴ ᱵᱷᱤᱰᱤᱭᱳ ᱵᱚᱱ ᱧᱮᱞᱟ᱾ ᱛᱚ ᱵᱟᱝ ᱵᱤᱞᱚᱢ ᱟᱛᱮ ᱪᱚᱞᱚ ᱛᱚᱠᱷᱚᱱ ᱵᱚᱱ ᱮᱛᱚᱦᱚᱵ ᱞᱮᱜᱮ᱾ ᱞᱟᱹᱭ ᱢᱮᱥᱮ ᱟᱢ ᱨᱮ ᱪᱮᱫ ᱡᱟᱫᱩ ᱢᱮᱱᱟᱜᱼᱟ? ᱢᱚᱱᱮ ᱤᱧᱟᱹᱜ ᱟᱢ ᱥᱚᱸᱜᱮ ᱴᱟᱱᱟᱣ ᱠᱟᱱᱟ᱾ ᱫᱤᱞ ᱢᱟᱛᱤᱧ ᱟᱢ ᱞᱟᱹᱜᱤᱫ ᱠᱷᱟᱹᱞᱤ ᱢᱮᱱᱟᱜᱼᱟ᱾ ᱞᱟᱹᱭᱟᱢᱟᱹᱧ ᱢᱚᱱᱮ ᱠᱟᱛᱷᱟ, ᱦᱤᱡᱩᱜ ᱢᱮ ᱫᱮᱞᱟ᱾ ᱫᱮᱞᱟ ᱥᱮ, ᱫᱮᱞᱟ ᱥᱮ, ᱫᱮᱞᱟ ᱥᱮ ᱤᱧ ᱥᱟᱶᱛᱮ᱾ ᱰᱟᱝᱨᱟ ᱫᱚ ᱛᱤᱨᱮ ᱦᱤᱡᱩᱜᱼᱟᱭ? ᱤᱧ ᱫᱚ ᱪᱤᱠᱟᱹᱧ ᱵᱟᱰᱟᱭᱟ? ᱪᱮᱞᱮ ᱢᱮᱛᱟᱣᱫᱤᱧᱟ ᱰᱟᱝᱨᱟ? ᱪᱮᱫ ᱤᱡᱽᱡᱚᱛ ᱜᱮ ᱵᱟᱭ ᱫᱚᱦᱚᱭ ᱛᱤᱧᱟ᱾ ᱩᱱᱤᱭᱟᱜ ᱛᱤ ᱛᱮ ᱟᱡᱚ ᱫᱟᱠᱟ ᱩᱱᱟᱹᱜ ᱠᱟᱡᱟᱠ ᱥᱤᱵᱤᱞ ᱠᱟᱱ ᱛᱟᱦᱮᱱᱟ, ᱪᱮᱫ ᱞᱮᱠᱟ ᱠᱟᱛᱮᱧ ᱞᱟᱹᱭ ᱫᱟᱲᱮᱭᱟᱯᱮᱭᱟ᱾ ᱩᱱᱤᱭᱟᱜ ᱛᱤ ᱛᱮ ᱟᱡᱚ ᱫᱟᱠᱟ ᱩᱱᱟᱹᱜ ᱠᱟᱡᱟᱠ ᱥᱤᱵᱤᱞ ᱠᱟᱱ ᱛᱟᱦᱮᱱᱟ, ᱪᱮᱫ ᱞᱮᱠᱟ ᱠᱟᱛᱮᱧ ᱞᱟᱹᱭ ᱫᱟᱲᱮᱭᱟᱯᱮᱭᱟ᱾ ᱛᱟᱭᱚᱢ ᱛᱤᱧ ᱵᱩᱡᱷᱟᱹᱣ ᱠᱮᱫ ᱜᱷᱩᱨᱤᱡ ᱮ ᱜᱤᱰᱤᱭᱮᱫ ᱛᱟᱦᱮᱱ, ᱛᱤ ᱜᱮ ᱵᱟᱭ ᱟᱹᱨᱩᱵ ᱮᱫ ᱛᱟᱦᱮᱱ᱾ ᱡᱟᱱᱩ, ᱵᱟᱡᱟᱨ ᱨᱮ ᱪᱟᱞᱟᱣ ᱠᱟᱛᱮ ᱪᱮᱫ ᱮᱢ ᱦᱟᱛᱟᱣᱟ? ᱡᱷᱤᱞᱢᱤᱞ ᱡᱷᱤᱞᱢᱤᱞ ᱥᱟᱹᱲᱤᱧ ᱦᱟᱛᱟᱣᱟ, ᱞᱩᱛᱩᱨ ᱵᱷᱟᱨᱟ ᱪᱷᱚᱲ ᱪᱷᱚᱲᱤ᱾ ᱡᱟᱦᱟᱱᱟᱜ ᱜᱮᱢ ᱦᱟᱛᱟᱣ, ᱞᱮᱠᱤᱱ ᱤᱧ ᱴᱷᱮᱡ ᱫᱚ ᱯᱚᱭᱥᱟ ᱫᱚ ᱵᱟᱹᱱᱩᱜᱼᱟ, ᱵᱩᱡᱷᱟᱹᱣ? ᱦᱮᱸᱫᱟ ᱥᱟᱸᱜᱟᱛ, ᱤᱧ ᱠᱷᱟᱹᱛᱤᱨ ᱛᱮ ᱟᱢ ᱚᱠᱟ ᱠᱚᱥᱮᱢ ᱫᱮᱭᱟᱭᱟ? ᱥᱟᱸᱜᱟᱛ ᱫᱷᱟᱹᱨᱛᱤ ᱪᱮᱛᱟᱱ ᱫᱷᱟᱹᱨᱛᱤ ᱞᱟᱛᱟᱨᱤᱧ ᱫᱮᱭᱟᱭᱟ, ᱤᱧ ᱫᱚᱧ ᱛᱟᱦᱮᱱ ᱥᱟᱸᱜᱟᱛ᱾ ᱟᱫᱚ ᱥᱟᱸᱜᱟᱛ, ᱫᱷᱟᱹᱨᱛᱤ ᱞᱟᱛᱟᱨ ᱫᱷᱟᱹᱨᱛᱤ ᱪᱮᱛᱟᱱᱮᱢ ᱫᱮᱭᱟᱭ ᱠᱷᱟᱡ ᱚᱠᱟᱨᱮᱢ ᱛᱟᱦᱮᱱᱟ? ᱟᱸᱡᱚᱢ ᱯᱮ ᱵᱚᱭᱦᱟ, ᱞᱟᱭᱤᱠ ᱮᱯ ᱨᱮᱫᱚ ᱱᱩᱠᱩ ᱠᱚ ᱠᱩᱲᱤ ᱴᱷᱮᱡ ᱫᱚ ᱞᱟᱭᱤᱱ ᱫᱚ ᱟᱞᱚᱯᱮ ᱢᱟᱨᱟᱣᱟ᱾ ᱯᱟᱜᱽᱞᱩ ᱠᱤ ᱯᱟᱜᱽᱞᱤ, ᱵᱟᱹᱵᱩ ᱠᱤ ᱥᱳᱱᱟ, ᱯᱷᱟᱞᱱᱟ ᱠᱮ ᱯᱷᱟᱞᱱᱤ, ᱞᱟᱦᱟ ᱠᱷᱚᱡ ᱥᱮᱴ ᱜᱮ ᱢᱮᱱᱟᱜ ᱠᱚᱣᱟ᱾ ᱰᱟᱝᱨᱟ ᱫᱚ ᱛᱤᱨᱮ ᱦᱤᱡᱩᱜᱼᱟᱭ? ᱤᱧ ᱫᱚ ᱪᱤᱠᱟᱹᱧ ᱵᱟᱰᱟᱭᱟ? ᱪᱮᱞᱮ ᱢᱮᱛᱟᱣᱫᱤᱧᱟ ᱰᱟᱝᱨᱟ? ᱪᱮᱫ ᱤᱡᱽᱡᱚᱛ ᱜᱮ ᱵᱟᱭ ᱫᱚᱦᱚᱭ ᱛᱤᱧᱟ᱾ ᱡᱟᱱᱩ, ᱵᱟᱡᱟᱨ ᱨᱮ ᱪᱟᱞᱟᱣ ᱠᱟᱛᱮ ᱪᱮᱫ ᱮᱢ ᱦᱟᱛᱟᱣᱟ? ᱡᱷᱤᱞᱢᱤᱞ ᱡᱷᱤᱞᱢᱤᱞ ᱥᱟᱹᱲᱤᱧ ᱦᱟᱛᱟᱣᱟ, ᱞᱩᱛᱩᱨ ᱵᱷᱟᱨᱟ ᱪᱷᱚᱲ ᱪᱷᱚᱲᱤ᱾ ᱡᱟᱦᱟᱱᱟᱜ ᱜᱮᱢ ᱦᱟᱛᱟᱣ, ᱞᱮᱠᱤᱱ ᱤᱧ ᱴᱷᱮᱡ ᱫᱚ ᱯᱚᱭᱥᱟ ᱫᱚ ᱵᱟᱹᱱᱩᱜᱼᱟ, ᱵᱩᱡᱷᱟᱹᱣ? ᱦᱮᱞᱳ ᱥᱩᱭᱤᱴᱦᱟᱨᱴ, ᱤᱧ ᱥᱟᱶᱛᱮᱢ ᱵᱟᱯᱞᱟᱜᱼᱟ? ᱟᱢ ᱟᱛᱳ ᱨᱮᱱ ᱠᱚᱲᱟ ᱫᱚᱢ ᱪᱮᱞᱮ ᱠᱟᱱᱟ? ᱤᱧ ᱴᱷᱮᱡ ᱵᱟᱯᱞᱟ ᱞᱟᱹᱜᱤᱫ ᱫᱚᱢ ᱡᱷᱟᱹᱞ ᱡᱷᱟᱹᱞ ᱠᱷᱚᱱ ᱯᱮᱲᱟ ᱠᱚ ᱦᱤᱡᱩᱜ ᱠᱟᱱᱟ, ᱵᱩᱡᱷᱟᱹᱣ ᱜᱮᱭᱟ? ᱦᱮᱸ, ᱵᱩᱡᱷᱟᱹᱣᱮᱫ ᱜᱤᱭᱟᱹᱧ ᱪᱮᱫ ᱞᱟᱹᱜᱤᱫ ᱠᱚ ᱦᱤᱡᱩᱜ ᱠᱟᱱ᱾ ᱟᱞᱮ ᱟᱛᱳ ᱨᱮᱱ ᱠᱚᱲᱟ ᱢᱟ ᱟᱢᱟᱜ ᱢᱟ ᱵᱟᱞᱮ ᱵᱟᱲᱟᱭ ᱞᱮᱠᱟ᱾ ᱤᱧ ᱫᱚ ᱜᱟᱰᱟ ᱦᱟᱱᱟ ᱥᱟᱨᱮ, ᱤᱧ ᱢᱟ ᱜᱟᱰᱟ ᱱᱚᱣᱟ ᱥᱟᱨᱮ, ᱪᱤᱠᱟ ᱞᱮᱠᱟᱛᱮ ᱧᱟᱯᱟᱢ ᱦᱩᱭᱩᱜ? ᱟᱢ ᱰᱚᱲ ᱵᱟᱞᱮ ᱮᱢ ᱞᱟᱹᱣᱠᱟᱹ ᱵᱮᱱᱟᱣ, ᱵᱩᱡᱷᱟᱹᱣ? ᱫᱤᱱᱟᱹᱢ ᱜᱮ ᱠᱩᱞᱤ ᱛᱮᱜᱮ ᱛᱟᱦᱮᱱᱟ, ᱪᱤᱠᱟᱹ ᱞᱮ ᱧᱟᱯᱟᱢᱟ, ᱪᱤᱠᱟᱹ ᱞᱮ ᱧᱟᱯᱟᱢᱟ? ᱚᱠᱟ ᱨᱮᱠᱚ ᱡᱟᱶᱟᱭᱮᱫ ᱢᱮᱭᱟ? ᱟᱨ ᱤᱧ ᱫᱚ ᱵᱟᱹᱧ ᱡᱟᱶᱟᱭᱚᱜᱼᱟ, ᱟᱢ ᱴᱷᱮᱱ ᱫᱚ ᱟᱞᱚᱢ ᱠᱩᱞᱤ ᱵᱟᱲᱟᱭᱤᱧᱟ᱾ ᱤᱧ ᱦᱚᱸ ᱵᱟᱹᱧ ᱢᱮᱱᱫᱟ ᱟᱢ ᱟᱹᱜᱩ ᱢᱮ ᱫᱚ, ᱟᱹᱰᱤ ᱰᱷᱚᱝ ᱮᱢ ᱧᱮᱞᱚᱜ ᱠᱟᱱᱟ ᱛᱚ᱾ ᱤᱧ ᱢᱟᱹᱧ ᱢᱮᱱ ᱠᱮᱫ ᱡᱤᱞ ᱩᱛᱩ ᱫᱟᱠᱟ ᱡᱚᱡᱚᱢ ᱦᱟᱸᱜ ᱮᱢ ᱱᱮᱣᱛᱟᱭᱤᱧᱟ᱾ ᱚ, ᱟᱡ ᱫᱚ ᱵᱟᱹᱲᱤᱡ ᱤᱧ ᱮᱫᱨᱮ ᱞᱮᱱᱟ᱾ ᱨᱚᱝᱜᱚ ᱞᱮᱱᱟᱢ ᱨᱚᱜᱽᱞᱟ ᱦᱤᱫᱚᱢ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱫᱟ ᱛᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱱᱚᱝᱠᱟ ᱜᱮ ᱰᱷᱮᱨ ᱥᱟᱨᱟ ᱟᱭᱢᱟ ᱵᱷᱤᱰᱤᱭᱳ ᱧᱮᱞ ᱱᱚᱣᱟ ᱪᱮᱱᱮᱞ ᱥᱟᱵᱥᱠᱨᱟᱭᱤᱵ ᱫᱚᱦᱚ ᱠᱟᱜ ᱯᱮ ᱟᱨ ᱜᱷᱟᱱᱴᱤ ᱦᱚᱸ ᱫᱟᱵᱟᱣ ᱛᱟᱨᱟ ᱠᱟᱜ ᱯᱮ᱾ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱡᱚᱦᱟᱨ᱾